ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱟᱸᱡᱚᱢᱮᱫ ᱛᱟᱵᱚᱱᱟᱯᱮ ᱥᱟᱱᱛᱟᱲᱤ ᱟᱠᱷᱲᱟ᱾ ᱱᱤᱛᱚᱜ ᱫᱚ ᱮᱛᱚᱦᱚᱵᱚᱜ ᱠᱟᱱᱟ ᱜᱟᱭᱟᱱ᱾ ᱛᱮᱦᱮᱧᱟᱜ ᱜᱟᱭᱟᱱ ᱴᱟᱠᱟ᱾ ᱚᱞ ᱟᱠᱟᱫᱟᱭ ᱫᱟᱥᱚᱨᱚᱛᱷᱤ ᱢᱟᱹᱡᱷᱤ᱾ ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾ ᱜᱟᱭᱟᱱ ᱴᱟᱠᱟ᱾ ᱮ ᱫᱟᱹᱭ, ᱚᱲᱟᱜ ᱨᱮ ᱢᱮᱱᱟᱜ ᱯᱮᱭᱟ? ᱢᱟᱥᱮ, ᱱᱩᱭ ᱥᱮᱛᱟ, ᱛᱷᱤᱨᱚᱜ ᱢᱮ᱾ ᱧᱮᱞᱟᱢ ᱱᱟᱜ ᱠᱷᱟᱱ, ᱛᱳᱨ ᱵᱟᱪᱷᱟ᱾ ᱮ ᱫᱟᱹᱭ! ᱥᱮᱛᱟᱜ ᱥᱮᱛᱟᱜ ᱫᱚ ᱚᱠᱚᱭᱮᱢ ᱦᱚᱦᱚᱭᱮᱫᱟ? ᱤᱧ ᱜᱮ ᱫᱟᱹᱭ, ᱵᱟᱹᱡᱩᱱ ᱮᱸᱜᱟᱛ᱾ ᱳ, ᱰᱩᱢᱱᱤ ᱢᱟᱹᱭ, ᱫᱮᱞᱟ ᱫᱮᱞᱟ, ᱚᱲᱟᱜ ᱥᱮᱫ ᱜᱮ᱾ ᱦᱳᱭ, ᱪᱚᱞᱚ᱾ ᱢᱟ, ᱚᱱᱟ ᱯᱤᱸᱰᱟᱹ ᱨᱮᱜᱮ ᱫᱩᱲᱩᱵ ᱢᱮ᱾ ᱦᱟᱯᱮ, ᱦᱟᱯᱮ ᱢᱟᱹᱭ, ᱜᱟᱸᱰᱚᱧ ᱮᱢᱟᱢ ᱠᱟᱱᱟ᱾ ᱢᱟ, ᱫᱩᱲᱩᱵ ᱢᱮ᱾ ᱦᱳᱭ, ᱫᱩᱲᱩᱵ ᱠᱟᱹᱱᱟᱹᱧ᱾ ᱟᱪᱪᱷᱟ, ᱠᱤᱢᱤᱱ ᱢᱮ ᱫᱚ ᱵᱟᱹᱧ ᱟᱴᱠᱟᱨᱮ ᱠᱟᱱ ᱫᱚ? ᱩᱱᱤ ᱢᱟ ᱯᱮ ᱯᱩᱱ ᱢᱟᱦᱟ ᱦᱩᱭᱩᱜ ᱠᱟᱱᱟ ᱟᱯᱟᱵᱟᱨᱮ ᱚᱲᱟᱜ ᱮ ᱪᱟᱞᱟᱣ ᱟᱠᱟᱱᱟ᱾ ᱥᱟᱜᱮᱱ ᱵᱮᱴᱟ ᱦᱚᱸ ᱚᱯᱷᱤᱥ ᱮ ᱥᱮᱱ ᱟᱠᱟᱱᱟ᱾ ᱚᱲᱟᱜ ᱨᱮᱫᱚ ᱮᱥᱠᱟᱨ ᱜᱮ ᱢᱤᱱᱟᱹᱧᱟ᱾ ᱚ, ᱟᱪᱪᱷᱟ, ᱫᱟᱹᱭ, ᱢᱤᱫᱴᱟᱝ ᱠᱟᱛᱷᱟᱢ ᱟᱸᱡᱚᱢ ᱟᱠᱟᱫᱟ? ᱪᱮᱫ ᱠᱟᱛᱷᱟ? ᱵᱟᱡᱟᱨ ᱨᱮᱭᱟᱜ ᱦᱟᱱᱟ ᱵᱟᱵᱽᱲᱮ ᱯᱟᱲᱟ ᱢᱩᱪᱟᱹᱫ ᱴᱷᱮᱱ ᱡᱟᱦᱟᱸ ᱥᱤᱵ ᱢᱚᱱᱫᱤᱨ ᱢᱮᱱᱟᱜᱼᱟ, ᱚᱸᱰᱮ ᱵᱟᱝ ᱢᱤᱫ ᱥᱟᱹᱫᱷᱩ ᱵᱟᱵᱟᱭ ᱦᱮᱡ ᱟᱠᱟᱱᱟ᱾ ᱩᱠᱩᱨ, ᱤᱧ ᱛᱚ ᱵᱟᱹᱧ ᱵᱟᱰᱟᱭᱟ᱾ ᱥᱟᱜᱮᱱ ᱵᱮᱴᱟ ᱦᱚᱸ ᱛᱚ ᱵᱟᱭ ᱞᱟᱹᱭ ᱠᱟᱣᱫᱤᱧᱟ᱾ ᱪᱮᱫ ᱤᱧ ᱞᱟᱹᱭᱟ ᱱᱟ ᱫᱟᱹᱭ, ᱟᱞᱮᱨᱮᱱ ᱰᱟᱝᱨᱟ ᱠᱤᱱ ᱟᱫ ᱞᱮᱱ ᱨᱮ ᱵᱟᱡᱚᱱ ᱟᱯᱟᱛ ᱫᱚ ᱩᱱᱤ ᱥᱟᱹᱫᱷᱩ ᱵᱟᱵᱟ ᱴᱷᱮᱱᱮ ᱥᱮᱱ ᱞᱮᱱᱟ᱾ ᱥᱟᱹᱨᱤ ᱜᱮ ᱥᱮ ᱪᱮᱛᱟ? ᱟᱫᱚ ᱪᱮᱫ ᱮ ᱞᱟᱹᱭ ᱠᱮᱫᱟ? ᱥᱟᱹᱫᱷᱩ ᱵᱟᱵᱟᱭ ᱞᱟᱹᱭ ᱠᱮᱫᱟ, "ᱫᱳ ᱪᱟᱞᱟᱜ ᱢᱮ, ᱦᱟᱱᱟ ᱜᱟᱢᱟᱨ ᱠᱩᱲᱤ ᱨᱮᱠᱚ ᱛᱚᱞ ᱟᱠᱟᱫ ᱠᱤᱱᱟᱹ᱾" ᱟᱫᱚ? ᱟᱫᱚ ᱚᱸᱰᱮ ᱜᱮᱞᱮ ᱧᱟᱢ ᱠᱮᱫ ᱠᱤᱱᱟᱹ᱾ ᱥᱟᱹᱨᱤ ᱜᱮ ᱥᱮ ᱪᱮᱛᱟ? ᱡᱷᱚᱛᱚᱣᱟᱜ ᱮ ᱞᱟᱹᱭ ᱫᱟᱲᱮᱭᱟᱜ ᱠᱟᱱᱟ? ᱦᱳᱭ ᱫᱟᱹᱭ, ᱫᱷᱟᱨᱮ ᱯᱟᱥᱮ ᱟᱛᱳ ᱨᱮᱱ ᱛᱤᱱᱟᱹᱜ ᱦᱚᱲ ᱩᱱᱤ ᱴᱷᱮᱱ ᱠᱚ ᱥᱮᱱᱚᱜ ᱠᱟᱱᱟ᱾ ᱱᱚᱜᱼᱚᱭ ᱟᱵᱚ ᱞᱤᱸᱫᱤᱨ ᱜᱷᱩᱴᱩ ᱨᱤᱱᱤᱡ ᱛᱩᱨᱠᱟᱹ ᱟᱡ ᱵᱟᱵᱟᱭ ᱪᱟᱞᱟᱣ ᱞᱮᱱᱟ᱾ ᱢᱤᱫᱴᱮᱱ ᱫᱷᱩᱵᱤ ᱜᱷᱟᱥ ᱯᱟᱲᱟᱣ ᱠᱟᱛᱮ ᱮᱢᱟᱫᱮᱭᱟ᱾ ᱪᱮᱫ ᱤᱧ ᱞᱟᱹᱭᱟ ᱫᱟᱹᱭ, ᱜᱚᱱᱴᱷᱮᱲ ᱦᱟᱹᱥᱩ ᱵᱟᱝ ᱮᱠᱫᱚᱢ ᱪᱟᱵᱟ ᱩᱛᱟᱹᱨ ᱜᱚᱫ ᱮᱱ ᱛᱟᱭᱟ᱾ ᱪᱮᱫ ᱮᱢ ᱵᱷᱟᱹᱵᱤᱛᱚᱜ ᱠᱟᱱᱟ? ᱤᱧ ᱦᱚᱸ ᱩᱱᱤ ᱥᱟᱹᱫᱷᱩ ᱵᱟᱵᱟ ᱴᱷᱮᱱᱤᱧ ᱪᱟᱞᱟᱜᱼᱟ᱾ ᱤᱫᱤᱧᱟᱢ? ᱟᱢ ᱫᱚ ᱫᱟᱹᱭ, ᱪᱮᱫ ᱞᱟᱹᱜᱤᱫ ᱮᱢ ᱪᱟᱞᱟᱜᱼᱟ? ᱤᱧ ᱦᱚᱸ ᱢᱟᱹᱭ, ᱦᱚᱲᱢᱚ ᱠᱚ ᱡᱩᱛ ᱵᱟᱹᱧ ᱵᱩᱡᱟ᱾ ᱢᱚᱱᱮ ᱡᱤᱣᱤ ᱦᱚᱸ ᱛᱷᱤᱛᱤ ᱵᱟᱝ ᱛᱟᱦᱮᱱ ᱠᱟᱱ ᱛᱤᱧᱟ᱾ ᱥᱟᱨᱟ ᱧᱤᱫᱟᱹ ᱪᱮᱫ ᱠᱚᱪᱚᱝ ᱦᱟᱱᱟ ᱱᱚᱣᱟ ᱪᱤᱱᱛᱟᱹ ᱜᱤᱧ ᱵᱩᱡᱷᱟᱹᱜᱼᱟ᱾ ᱡᱟᱹᱯᱤᱫ ᱜᱮ ᱵᱟᱝ ᱦᱤᱡᱩᱜ ᱠᱟᱱ ᱛᱤᱧᱟ᱾ ᱮ ᱢᱟᱥᱮ, ᱟᱢᱟᱜ ᱫᱚ ᱟᱨᱦᱚᱸ ᱪᱮᱫ ᱪᱤᱱᱛᱟᱹ ᱱᱟ ᱫᱟᱹᱭ? ᱥᱟᱜᱮᱱ ᱵᱟᱹᱵᱩᱭ ᱪᱟᱹᱠᱨᱤ ᱠᱟᱱᱟ, ᱴᱷᱟᱹᱠᱨᱟᱹᱱ ᱞᱮᱠᱟᱱ ᱠᱤᱢᱤᱱ ᱢᱮᱛᱟᱢ, ᱜᱚᱲᱚᱢ ᱠᱚᱲᱟ ᱦᱚᱸᱭ ᱫᱟᱹᱲ ᱵᱟᱲᱟᱭ ᱠᱟᱱᱟ, ᱥᱩᱞᱩᱠ ᱯᱮᱨᱮᱡ ᱥᱚᱝᱥᱟᱨ ᱛᱟᱢ᱾ ᱵᱟᱝᱟ ᱰᱩᱢᱱᱤ ᱢᱟᱹᱭ, ᱱᱚᱣᱟ ᱫᱚ ᱤᱧᱟᱹᱜ ᱥᱚᱝᱥᱟᱨ ᱫᱚ ᱵᱟᱝ ᱠᱟᱱᱟ᱾ ᱱᱚᱣᱟ ᱫᱚ ᱥᱟᱜᱮᱱ ᱵᱮᱴᱟ ᱟᱨ ᱠᱤᱢᱤᱱᱤᱡ ᱛᱟᱹᱠᱤᱱᱟᱜ ᱥᱚᱝᱥᱟᱨ᱾ ᱤᱧ ᱫᱚ ᱱᱚᱣᱟ ᱥᱚᱝᱥᱟᱨ ᱨᱮᱫᱚ ᱚᱲᱮᱡ ᱵᱚᱥᱛᱟ ᱞᱮᱠᱟ ᱢᱤᱫ ᱠᱚᱬ ᱨᱮ ᱜᱤᱰᱤ ᱠᱟᱜ ᱢᱤᱱᱟᱹᱧᱟ᱾ ᱛᱤ ᱨᱮᱪᱚ ᱠᱤᱱ ᱵᱟᱦᱨᱮ ᱜᱚᱫ ᱠᱟᱹᱧᱟ, ᱦᱮᱸ ᱪᱚ᱾ ᱠᱤᱢᱤᱱ ᱢᱮᱢᱟ ᱟᱹᱰᱤ ᱢᱚᱡᱽ ᱵᱮᱣᱦᱟᱨ ᱛᱟᱭ, ᱡᱚᱛᱚ ᱦᱚᱲ ᱥᱟᱞᱟᱜ ᱨᱚᱲ ᱜᱮ, ᱞᱟᱸᱫᱟ ᱜᱮ᱾ ᱚᱱᱟ ᱫᱚ ᱦᱚᱲ ᱥᱟᱢᱟᱝ ᱨᱮ᱾ ᱢᱚᱱᱮ ᱨᱮᱫᱚ ᱟᱹᱰᱤ ᱠᱩᱯᱟᱠ ᱵᱩᱨᱫᱷᱤ ᱛᱟᱭ᱾ ᱢᱟᱲᱟᱝ ᱛᱮᱫᱚ ᱥᱟᱜᱮᱱ ᱵᱮᱴᱟ ᱦᱚᱸ ᱤᱧ ᱜᱮ ᱵᱮᱛᱚᱱ ᱴᱟᱠᱟᱭ ᱤᱢᱟᱹᱧ ᱠᱟᱱ ᱛᱟᱦᱮᱸ᱾ ᱵᱟᱹᱦᱩ ᱦᱮᱡ ᱛᱟᱭᱚᱢ ᱫᱚ ᱢᱤᱫ ᱴᱤᱠᱞᱤ ᱦᱚᱸ ᱵᱟᱭ ᱤᱢᱟᱹᱧᱟ᱾ ᱡᱷᱚᱛᱚ ᱴᱟᱠᱟ ᱠᱤᱢᱤᱱᱤᱡᱟᱜ ᱛᱤᱨᱮ᱾ ᱪᱮᱫ ᱤᱧ ᱞᱟᱹᱭᱟ ᱢᱟᱹᱭ, ᱡᱷᱚᱛᱚ ᱴᱟᱠᱟ ᱟᱯᱟᱵᱟᱨᱮ ᱚᱲᱟᱜ ᱮ ᱯᱟᱨᱚᱢ ᱪᱟᱵᱟᱭᱮᱫᱟ᱾ ᱱᱚᱣᱟ ᱫᱚ ᱪᱮᱫ ᱠᱟᱛᱷᱟᱢ ᱟᱸᱡᱚᱢ ᱟᱹᱫᱤᱧᱟ ᱫᱟᱹᱭ? ᱛᱮᱦᱮᱧ 2 ᱥᱮᱨᱢᱟ ᱦᱩᱭᱩᱜ ᱠᱟᱱᱟ, ᱥᱟᱜᱮᱱ ᱵᱮᱴᱟ ᱱᱟᱣᱟ ᱞᱩᱜᱽᱲᱤᱡ ᱦᱚᱸ ᱵᱟᱭ ᱠᱤᱨᱤᱧ ᱟᱠᱟᱣᱫᱤᱧᱟ᱾ ᱥᱟᱹᱨᱤ ᱜᱮᱥᱮ ᱪᱮᱛᱟ? ᱵᱟᱹᱦᱩᱣᱟᱜ ᱦᱚᱨᱚᱜ ᱢᱟᱨᱮᱭᱟᱜ ᱠᱚᱜᱮ ᱡᱩᱴᱟᱹᱣᱟᱹᱧ ᱠᱟᱱᱟ᱾ ᱵᱮᱴᱟ ᱦᱚᱸ ᱱᱮᱛᱟᱨ ᱦᱚᱸ ᱵᱩᱜᱤ ᱵᱟᱹᱲᱤᱡ ᱦᱚᱸ ᱵᱟᱭ ᱠᱩᱞᱤ ᱵᱟᱲᱟᱧᱟ᱾ ᱦᱮᱸ ᱢᱟᱥᱮ, ᱟᱢᱟᱜ ᱢᱚᱱᱮ ᱨᱮᱫᱚ ᱱᱩᱱᱟᱹᱜ ᱡᱟᱞᱟ, ᱟᱞᱮ ᱢᱟ ᱵᱟᱰᱟᱭ ᱜᱮ ᱵᱟᱝᱞᱮ ᱵᱟᱰᱟᱭ᱾ ᱪᱮᱫ ᱤᱧ ᱞᱟᱹᱭᱟ ᱢᱟᱹᱭ, ᱠᱤᱢᱤᱱᱤᱧ ᱢᱟ ᱜᱚᱲᱚᱢ ᱠᱚᱲᱟ ᱦᱚᱸ ᱵᱟᱭ ᱦᱮᱢ ᱦᱚᱪᱚᱣᱟᱹᱧᱟ᱾ ᱪᱮᱫᱟᱜ ᱫᱟᱹᱭ ᱱᱚᱝᱠᱟ ᱫᱚ? ᱟᱹᱵᱤᱱ ᱦᱚᱛᱮᱡ ᱛᱮᱜᱮ ᱦᱚᱧᱦᱟᱨᱤᱧᱮ ᱠᱚᱝᱠᱟᱭᱮᱱ ᱛᱮ ᱚᱲᱟᱜ ᱠᱷᱚᱱᱮ ᱚᱰᱚᱠ ᱪᱟᱞᱟᱣ ᱟᱠᱟᱱᱟ᱾ ᱟᱹᱵᱤᱱ ᱫᱚᱵᱤᱱ ᱵᱟᱹᱲᱤᱡ ᱜᱮᱭᱟ, ᱵᱟᱹᱵᱩ ᱫᱚ ᱟᱞᱚᱵᱤᱱ ᱡᱚᱴᱮᱫ ᱮᱭᱟ᱾ ᱟᱞᱚᱢ ᱨᱟᱜᱟ ᱫᱟᱹᱭ, ᱡᱚᱛᱚᱣᱟᱜ ᱜᱮ ᱴᱷᱤᱠᱚᱜᱼᱟ ᱦᱟᱸᱜ᱾ ᱜᱚᱲᱚᱢ ᱠᱚᱲᱟ ᱦᱮᱢ ᱦᱚᱵᱚᱨ ᱨᱮᱱᱟᱜ ᱦᱚᱠ ᱦᱚᱸ ᱵᱟᱹᱱᱩᱜ ᱟᱱ ᱛᱤᱧᱟ᱾ ᱛᱮᱦᱮᱧ 15 ᱥᱮᱨᱢᱟ ᱞᱮᱠᱟ ᱦᱩᱭᱩᱜ ᱠᱟᱱᱟ, ᱥᱟᱜᱮᱱ ᱟᱯᱟᱛ ᱠᱚᱝᱠᱟ ᱠᱟᱛᱮ ᱚᱠᱟ ᱥᱮᱫ ᱪᱚ ᱚᱰᱚᱠ ᱪᱟᱞᱟᱣ ᱠᱟᱱᱟ᱾ ᱯᱤᱪᱷᱟᱹ ᱢᱟᱢ ᱯᱤᱪᱷᱟᱹ ᱞᱮᱫᱮ ᱜᱮ ᱫᱟᱹᱭ᱾ ᱩᱱᱟᱹᱜ ᱯᱤᱪᱷᱟᱹ ᱠᱟᱛᱮ ᱨᱮᱦᱚᱸ ᱵᱟᱹᱧ ᱧᱟᱢ ᱫᱟᱲᱮᱭᱟᱫᱮᱭᱟ᱾ ᱱᱮᱛᱟᱨ ᱦᱚᱸ ᱠᱩᱠᱢᱩ ᱠᱚᱛᱮᱧ ᱧᱟᱢᱮ ᱜᱮᱭᱟ᱾ ᱰᱩᱢᱱᱤ ᱢᱟᱹᱭ, ᱩᱱᱤ ᱥᱟᱹᱫᱷᱩ ᱵᱟᱵᱟ ᱴᱷᱮᱱ ᱤᱫᱤᱧ ᱢᱮ ᱪᱚᱞᱚ᱾ ᱠᱩᱞᱤᱭᱮᱭᱟᱹᱧ, ᱤᱧᱤᱡ ᱦᱚᱲ ᱫᱚ ᱵᱟᱹᱱᱩᱜ ᱜᱮᱭᱟ ᱥᱮ ᱠᱚᱝᱠᱟ ᱠᱟᱛᱮ ᱚᱠᱟ ᱠᱚᱨᱮ ᱫᱟᱬᱟ ᱵᱟᱲᱟᱭ ᱠᱟᱱᱟᱭ? ᱤᱫᱤᱧᱟᱢ ᱰᱩᱢᱱᱤ ᱢᱟᱹᱭ? ᱤᱫᱤᱧᱟᱢ? ᱪᱚᱞᱚ ᱱᱤᱛᱚᱜ ᱜᱮ᱾ ᱤᱫᱤ ᱢᱤᱭᱟᱹᱧ ᱫᱟᱹᱭ, ᱛᱚᱵᱮ ᱱᱤᱛᱚᱜ ᱫᱚ ᱵᱟᱝ, ᱛᱤᱠᱤᱱ ᱵᱮᱲᱟ ᱱᱤᱥᱩᱱ ᱚᱠᱛᱮ᱾ ᱥᱟᱹᱛ ᱠᱟᱛᱮ ᱛᱟᱦᱮᱱ ᱢᱮ, ᱦᱳᱭ᱾ ᱦᱳᱭ ᱛᱚᱵᱮ, ᱛᱟᱹᱭ ᱜᱮ᱾ ᱰᱩᱢᱱᱤ ᱢᱟᱹᱭ, ᱱᱚᱜᱼᱚᱭ ᱛᱚᱞᱟᱝ ᱥᱮᱴᱮᱨᱮᱱᱟ ᱱᱤᱛᱚᱜ ᱫᱚ᱾ ᱮ ᱫᱟᱹᱭ, ᱚᱱᱮ ᱢᱚᱱᱫᱤᱨ ᱦᱟᱱᱟ ᱥᱟᱜ ᱨᱮ ᱪᱷᱟᱹᱣᱱᱤ ᱧᱮᱞᱚᱜ ᱠᱟᱱ, ᱚᱸᱰᱮ ᱜᱮ ᱥᱟᱹᱫᱷᱩ ᱵᱟᱵᱟ ᱢᱮᱱᱟᱭᱟ᱾ ᱫᱳ ᱪᱟᱞᱟᱜ ᱢᱮ᱾ ᱤᱧ ᱮᱥᱠᱟᱨ ᱫᱚ ᱪᱮᱫᱟᱜ? ᱟᱢ ᱦᱚᱸ ᱫᱮᱞᱟ᱾ ᱵᱟᱝᱟ ᱫᱟᱹᱭ, ᱥᱟᱹᱫᱷᱩ ᱵᱟᱵᱟᱭ ᱨᱟᱹᱜᱤᱜᱼᱟ᱾ ᱡᱟᱦᱟᱸᱭᱟᱜ ᱞᱟᱹᱠᱛᱤ, ᱩᱱᱤ ᱜᱮᱭ ᱧᱟᱯᱟᱢᱚᱜᱼᱟ᱾ ᱱᱚᱣᱟ ᱛᱤᱠᱤᱱ ᱱᱤᱥᱩᱱ ᱨᱮ ᱚᱠᱚᱭ ᱦᱚᱸ ᱵᱟᱹᱱᱩᱜ ᱠᱚᱣᱟ᱾ ᱫᱳ ᱪᱟᱞᱟᱜ ᱢᱮ᱾ ᱟᱪᱪᱷᱟ, ᱛᱚᱵᱮᱧ ᱪᱟᱞᱟᱜ ᱠᱟᱱᱟ᱾ ᱦᱟᱯᱮᱧ ᱴᱩᱴᱩᱨᱤ ᱧᱚᱜ ᱞᱮᱱ ᱜᱮ᱾ ᱟᱢ ᱫᱚ ᱱᱚᱰᱮ ᱜᱮ ᱛᱟᱺᱜᱤ ᱦᱟᱛᱟᱲᱤᱧ ᱢᱮ, ᱱᱤᱛᱚᱜ ᱜᱤᱧ ᱦᱤᱡᱩᱜᱼᱟ᱾ ᱦᱳᱭ ᱫᱟᱹᱭ, ᱞᱚᱜᱚᱱ ᱥᱮᱱᱚᱜ ᱢᱮ ᱫᱳ᱾ ᱩᱱᱤ ᱫᱚ ᱥᱟᱹᱫᱷᱩ ᱵᱟᱵᱟ᱾ ᱡᱷᱟᱹᱯᱲᱟᱹ ᱵᱚᱦᱚᱜ ᱩᱵ, ᱢᱮᱫᱦᱟ ᱯᱮᱨᱮᱡ ᱡᱤᱞᱤᱧ ᱫᱟᱹᱲᱤᱭᱟᱹ, ᱤᱧ ᱥᱮᱫ ᱜᱮ ᱥᱟᱢᱟᱝ ᱠᱟᱛᱮ ᱫᱩᱲᱩᱵ ᱟᱠᱟᱱᱟ᱾ ᱢᱮᱫ ᱡᱟᱹᱯᱤᱫ ᱠᱟᱛᱮ ᱫᱷᱮᱭᱟᱱ ᱮᱫᱟ᱾ ᱪᱮᱫ ᱤᱧ ᱪᱤᱠᱟᱹᱭᱟ? ᱦᱚᱦᱚᱣᱟᱹᱭᱟᱹᱧ? ᱥᱟᱹᱫᱷᱩ ᱵᱟᱵᱟ, ᱥᱟᱹᱫᱷᱩ ᱵᱟᱵᱟ᱾ ᱩᱠᱩᱨ, ᱵᱟᱭ ᱵᱮᱸᱜᱮᱫ ᱞᱮᱫᱟ ᱛᱚ? ᱨᱩᱣᱟᱹᱲᱟᱹᱧ? ᱥᱟᱢᱟᱝ ᱨᱮ ᱫᱩᱲᱩᱵ ᱢᱮ᱾ ᱦᱳᱭ ᱥᱟᱹᱫᱷᱩ ᱵᱟᱵᱟ, ᱫᱩᱲᱩᱵ ᱠᱟᱹᱱᱟᱹᱧ᱾ ᱱᱩᱭ ᱥᱟᱹᱫᱷᱩ ᱵᱟᱵᱟ ᱫᱚ ᱴᱷᱟᱹᱣᱠᱟᱹ ᱴᱷᱟᱹᱣᱠᱟᱹᱧ ᱟᱴᱠᱟᱨ ᱮᱫᱟ᱾ ᱱᱚᱜᱼᱚᱭ ᱛᱚ, ᱤᱧ ᱥᱮᱫ ᱜᱮᱭ ᱠᱚᱭᱚᱜ ᱮᱫᱟ᱾ ᱴᱩᱴᱩᱨᱤ ᱥᱟᱦᱟᱭ ᱛᱟᱢ᱾ ᱚᱠᱚᱭ? ᱚᱠᱚᱭ ᱟᱢ ᱫᱚ? ᱵᱟᱹᱵᱩ ᱟᱯᱟᱛ? ᱦᱳᱭ ᱵᱟᱹᱵᱩ ᱮᱸᱜᱟᱛ, ᱤᱧ ᱜᱮ᱾ ᱵᱟᱹᱵᱩ ᱟᱯᱟᱛ, ᱵᱟᱧᱪᱟᱣ ᱢᱮᱱᱟᱢ ᱜᱮᱭᱟ? ᱵᱟᱹᱵᱩ ᱟᱯᱟᱛ᱾ ᱢᱮᱫ ᱫᱟᱜ ᱟᱞᱚᱢ ᱡᱚᱨᱚᱭᱟ᱾ ᱱᱚᱜᱼᱚᱭ ᱛᱚ, ᱟᱢ ᱥᱟᱢᱟᱝ ᱨᱮ ᱤᱧ ᱥᱟᱜᱮᱱ ᱟᱯᱟᱛ, ᱥᱮᱨᱢᱟ ᱥᱚᱨᱮᱱ, ᱨᱩᱯ ᱜᱮ ᱵᱚᱫᱚᱞ ᱟᱠᱟᱱ ᱛᱤᱧᱟ᱾ ᱦᱚᱲ ᱫᱚ ᱤᱱᱤ ᱜᱮ᱾ ᱩᱱᱫᱤᱱ ᱫᱚ ᱚᱠᱟᱨᱮᱢ ᱛᱟᱦᱮᱸ ᱠᱟᱱᱟ ᱵᱟᱹᱵᱩ ᱟᱯᱟᱛ? ᱟᱢ ᱠᱚᱝᱠᱟ ᱛᱟᱭᱚᱢ ᱜᱚᱴᱟ ᱞᱮ ᱯᱟᱸᱡᱟ ᱠᱮᱫ ᱢᱮᱭᱟ᱾ ᱮᱲᱮ ᱠᱟᱛᱷᱟ, ᱡᱚᱛᱚ ᱮᱲᱮ ᱠᱟᱛᱷᱟ᱾ ᱢᱚᱱᱮ ᱢᱚᱱᱮ ᱛᱮᱫᱚᱢ ᱠᱷᱚᱡᱚᱜ ᱠᱟᱱ ᱛᱟᱦᱮᱸ, ᱤᱧ ᱫᱚᱧ ᱜᱚᱡ ᱦᱚᱪᱚᱣᱟᱱ᱾ ᱵᱟᱝ, ᱵᱟᱝ ᱵᱟᱹᱵᱩ ᱟᱯᱟᱛ, ᱵᱟᱝ᱾ ᱤᱧ ᱫᱚ ᱛᱤᱥ ᱨᱮᱦᱚᱸ ᱵᱟᱹᱧ ᱠᱚᱝᱠᱟ ᱟᱠᱟᱱᱟ᱾ ᱠᱚᱝᱠᱟ ᱞᱮᱠᱟ ᱵᱷᱮᱥ ᱤᱧ ᱦᱟᱛᱟᱣ ᱞᱮᱫᱟ᱾ ᱟᱢᱟᱜ ᱨᱤᱡ ᱨᱚᱝ ᱧᱮᱞ ᱠᱟᱛᱮ ᱜᱚᱴᱟ ᱠᱤᱫᱟᱹᱧ, ᱟᱢ ᱜᱮ ᱥᱩᱠ ᱛᱮ ᱛᱟᱦᱮᱱ ᱢᱮ᱾ ᱚᱱᱟᱛᱮᱧ ᱚᱰᱚᱠ ᱪᱟᱞᱟᱣ ᱮᱱᱟ᱾ ᱟᱢ ᱚᱰᱚᱠ ᱪᱟᱞᱟᱣᱮᱱ ᱛᱟᱭᱱᱚᱢ ᱜᱚᱴᱟᱧ ᱯᱤᱪᱷᱟᱹ ᱠᱮᱫ ᱢᱮᱭᱟ, ᱢᱮᱱᱠᱷᱟᱱ ᱚᱠᱟ ᱨᱮᱦᱚᱸ ᱵᱟᱹᱧ ᱧᱟᱢ ᱫᱟᱲᱮᱭᱟᱫ ᱢᱮᱭᱟ᱾ ᱤᱧᱟᱹᱜ ᱠᱟᱹᱭ ᱨᱮᱭᱟᱜ ᱦᱟᱢᱟᱞ ᱜᱩᱜᱩ ᱠᱟᱛᱮ ᱱᱤᱛᱚᱜ ᱦᱚᱸ ᱵᱟᱧᱪᱟᱣ ᱢᱤᱱᱟᱹᱧᱟ, ᱠᱷᱟᱹᱞᱤ ᱟᱢ ᱴᱷᱮᱱ ᱤᱠᱟᱹ ᱠᱷᱚᱡᱚᱜ ᱞᱟᱹᱜᱤᱫ᱾ ᱵᱟᱹᱵᱩ ᱟᱯᱟᱛ, ᱤᱧ ᱫᱚ ᱠᱟᱹᱭᱫᱷᱤ, ᱤᱠᱟᱹ ᱠᱟᱹᱧ ᱢᱮ᱾ ᱫᱤᱥᱟᱹ ᱢᱮᱱᱟᱜ ᱛᱟᱢᱟ ᱦᱤᱸᱥᱤ? ᱦᱟᱱᱮ ᱢᱟᱜᱚᱨᱤᱭᱟᱹ ᱰᱩᱝᱨᱤ ᱯᱟᱛᱟ ᱨᱮ ᱟᱞᱟᱝᱟᱜ ᱯᱳᱭᱞᱳ ᱧᱟᱯᱟᱢ᱾ ᱪᱮᱫ ᱱᱟᱯᱟᱭᱮᱢ ᱥᱟᱡᱽ ᱞᱮᱱᱟ, ᱥᱤᱱᱟᱹᱢ ᱴᱷᱟᱹᱠᱨᱟᱹᱱ ᱞᱮᱠᱟ᱾ ᱤᱧ ᱫᱚ ᱮᱱᱮᱜᱮ ᱦᱟᱞᱮ ᱦᱟᱞᱮ ᱟᱛᱨᱟ ᱰᱤᱵᱷᱤᱥᱚᱱ ᱨᱮᱞ ᱨᱮᱧ ᱡᱚᱭᱮᱱ ᱟᱠᱟᱫᱟ᱾ ᱫᱤᱥᱟᱹ ᱢᱮᱱᱟᱜ ᱛᱤᱧᱟᱹ᱾ ᱠᱩᱞᱤ ᱠᱤᱫᱤᱧᱟᱢ᱾ ᱮ ᱯᱮᱲᱟ, ᱪᱮᱫ ᱛᱟᱢ ᱧᱩᱛᱩᱢ? ᱦᱤᱸᱥᱤ᱾ ᱟᱞᱮ ᱫᱚ ᱢᱟᱱᱰᱤ ᱯᱟᱹᱨᱤᱥ ᱛᱟᱞᱮ᱾ ᱤᱧ ᱫᱚ ᱥᱮᱨᱢᱟ, ᱥᱮᱨᱢᱟ ᱥᱚᱨᱮᱱ᱾ ᱤᱱᱟᱹ ᱛᱟᱭᱱᱚᱢ ᱛᱤᱱᱟᱹᱜ ᱞᱟᱝ ᱨᱚᱲ ᱞᱟᱸᱫᱟ ᱠᱮᱫᱟ, ᱮᱱᱮᱡ ᱥᱮᱨᱮᱧ ᱠᱮᱫᱟ᱾ ᱫᱤᱥᱟᱹᱭᱟᱢ, ᱡᱟᱣ ᱦᱟᱯᱛᱟ ᱜᱮ ᱟᱯᱮᱭᱟᱜ ᱦᱩᱲᱟᱹ ᱦᱟᱴᱤᱧ ᱪᱟᱞᱟᱜ ᱛᱟᱦᱮᱸ᱾ ᱤᱧ ᱦᱚᱸ ᱟᱢ ᱥᱟᱞᱟᱜ ᱧᱟᱯᱟᱢ ᱞᱟᱹᱜᱤᱫ ᱛᱤᱧ ᱪᱟᱞᱟᱜ ᱠᱟᱱ ᱛᱟᱦᱮᱸ᱾ ᱛᱤᱱᱟᱹᱜ ᱫᱩᱞᱟᱹᱲ ᱟᱛᱮᱧ ᱦᱚᱦᱚᱣᱟᱢ ᱛᱟᱦᱮᱸ᱾ ᱠᱷᱟᱧᱪᱟ ᱢᱤᱨᱩ ᱧᱩᱛᱩᱢ ᱛᱮ᱾ ᱠᱷᱟᱧᱪᱟ ᱢᱤᱨᱩ᱾ ᱠᱷᱟᱧᱪᱟ ᱢᱤᱨᱩ᱾ ᱢᱮᱱᱠᱷᱟᱱ ᱵᱟᱯᱞᱟ ᱛᱟᱭᱱᱚᱢ ᱟᱢ ᱠᱷᱟᱧᱪᱟ ᱢᱤᱨᱩ ᱜᱮ ᱠᱷᱟᱧᱪᱟ ᱠᱷᱚᱱ ᱚᱰᱚᱠ ᱠᱟᱛᱮ ᱵᱮᱱᱟᱣ ᱮᱱᱟᱢ ᱛᱟᱹᱨᱩᱵ᱾ ᱜᱷᱟᱨᱚᱸᱡᱽ ᱨᱮ ᱠᱷᱚᱵᱚᱨᱫᱟᱨᱤᱢ ᱮᱦᱚᱵ ᱠᱮᱫᱟ᱾ ᱱᱤᱭᱟᱹ ᱪᱟᱸᱫᱚ ᱠᱷᱚᱱ ᱫᱚ ᱵᱮᱛᱚᱱ ᱴᱟᱠᱟ ᱫᱚ ᱤᱧ ᱜᱮ ᱮᱢᱟᱢ ᱦᱩᱭᱩᱜ ᱛᱟᱢᱟ, ᱵᱩᱡᱽ ᱠᱮᱫᱟᱢ? ᱵᱟᱝᱠᱷᱟᱱ ᱵᱩᱜᱤᱭᱟᱜ ᱫᱚ ᱵᱟᱝ ᱦᱩᱭᱩᱜᱼᱟ᱾ ᱡᱷᱚᱛᱚ ᱪᱟᱸᱫᱚ ᱨᱮᱱᱟᱜ ᱵᱮᱛᱚᱱ ᱴᱟᱠᱟ ᱟᱢ ᱜᱮ ᱦᱟᱛᱟᱣᱮᱢ ᱫᱷᱩᱨᱟᱹᱣ ᱮᱱᱟ᱾ ᱴᱟᱠᱟ ᱫᱚ ᱱᱚᱭ ᱪᱷᱚᱭ ᱮᱢ ᱮᱦᱚᱵ ᱠᱮᱫᱟ᱾ ᱟᱢᱟᱜ ᱥᱤᱭᱟᱹᱡᱟᱹᱨᱤ ᱜᱮ ᱢᱟᱨᱟᱝ ᱮᱱᱟ᱾ ᱤᱧᱟᱜ ᱴᱟᱠᱟ ᱛᱮ ᱟᱢᱮᱢ ᱠᱤᱥᱟᱹᱬ ᱮᱱᱟ᱾ ᱤᱧ ᱫᱚ ᱪᱟᱹᱠᱨᱤ ᱠᱟᱛᱮ ᱨᱮᱦᱚᱸ ᱢᱩᱱᱤᱥ ᱞᱮᱠᱟ᱾ ᱟᱭᱳ ᱵᱟᱵᱟ ᱵᱚᱠᱚ ᱵᱚᱭᱦᱟ ᱴᱷᱮᱱ ᱠᱷᱚᱱᱮᱢ ᱵᱷᱤᱱᱟᱹ ᱦᱚᱪᱚ ᱠᱤᱫᱤᱧᱟ᱾ ᱫᱤᱥᱟᱹ ᱢᱮᱱᱟᱜ ᱛᱟᱢᱟ? ᱤᱧᱟᱹᱜ ᱠᱟᱹᱭ ᱨᱮᱱᱟᱜ ᱠᱟᱛᱷᱟ ᱫᱚ ᱪᱤᱠᱟᱹᱛᱤᱧ ᱦᱤᱲᱤᱧᱟ ᱜᱳ? ᱫᱤᱥᱟᱹ ᱢᱮᱱᱟᱜ ᱛᱤᱧᱟᱹ᱾ ᱤᱱᱟᱹ ᱠᱟᱛᱮ ᱜᱮ ᱟᱞᱟᱝᱟᱜ ᱜᱷᱟᱨᱚᱸᱡᱽ ᱨᱮ ᱵᱟᱹᱵᱩᱭ ᱡᱟᱱᱟᱢ ᱮᱱᱟ᱾ ᱥᱮᱨᱢᱟ ᱥᱚᱨᱮᱱᱤᱡ ᱵᱚᱝᱥᱚ, ᱥᱟᱜᱮᱱ ᱥᱚᱨᱮᱱ᱾ ᱛᱤᱱᱟᱹᱜ ᱞᱟᱝ ᱨᱟᱹᱥᱠᱟᱹ ᱞᱮᱫᱟ᱾ ᱵᱟᱹᱵᱩᱣᱟᱜ ᱵᱷᱩᱡᱟᱹᱱᱚᱜ ᱨᱮ ᱛᱤᱱᱟᱹᱜ ᱯᱮᱲᱟ ᱞᱟᱝ ᱱᱮᱣᱛᱟ ᱞᱮᱫ ᱠᱚᱣᱟ᱾ ᱮᱱᱮᱡ ᱛᱮ, ᱥᱮᱨᱮᱧ ᱛᱮ ᱟᱸᱫᱳᱲ ᱞᱮᱱᱟ ᱟᱛᱳ᱾ ᱢᱮᱱᱠᱷᱟᱱ ᱠᱮᱨᱢᱮ ᱠᱮᱨᱢᱮ ᱛᱮ ᱤᱧ ᱴᱷᱮᱱ ᱠᱷᱚᱱᱮᱢ ᱥᱟᱦᱟᱭᱮᱱᱟ᱾ ᱵᱟᱹᱵᱩ ᱦᱚᱸᱢ ᱥᱟᱦᱟ ᱠᱮᱫᱮᱭᱟ᱾ ᱡᱟᱣ ᱪᱟᱸᱫᱚ ᱤᱧᱟᱜ ᱵᱮᱛᱚᱱ ᱴᱟᱠᱟᱢ ᱦᱟᱛᱟᱣᱟ ᱟᱨ ᱟᱯᱟᱵᱟᱨᱮ ᱚᱲᱟᱜ ᱨᱮ ᱵᱟᱹᱵᱩ ᱤᱫᱤ ᱠᱟᱛᱮᱢ ᱛᱟᱦᱮᱱᱟ᱾ ᱩᱱᱫᱚ ᱪᱮᱫᱟᱜ ᱵᱟᱢ ᱟᱴᱚᱠ ᱞᱤᱫᱤᱧᱟ? ᱢᱤᱫ ᱫᱷᱟᱣ ᱤᱧ ᱟᱴᱚᱠ ᱞᱮᱫ ᱢᱮᱛᱮ ᱫᱚᱢᱮ ᱞᱟᱝ ᱠᱷᱟᱹᱯᱟᱹᱨᱤ ᱞᱮᱱᱟ᱾ ᱤᱧ ᱜᱤᱧ ᱦᱟᱹᱨᱣᱟᱹ ᱞᱮᱱᱟ, ᱪᱮᱫᱟᱜ ᱥᱮ ᱚᱥᱟᱱᱛᱤ ᱵᱟᱹᱧ ᱠᱷᱚᱡᱚᱜ ᱠᱟᱱ ᱛᱟᱦᱮᱸ᱾ ᱜᱮᱫ ᱟᱠᱟᱱ ᱴᱷᱮᱱ ᱵᱩᱞᱩᱝ ᱟᱞᱚᱢ ᱪᱷᱩᱲᱭᱟᱹᱣᱟ ᱵᱟᱹᱵᱩ ᱟᱯᱟᱛ᱾ ᱡᱚᱞᱚᱱ ᱵᱟᱹᱧ ᱥᱟᱦᱟᱣ ᱫᱟᱲᱮᱭᱟᱜ ᱠᱟᱱᱟ᱾ ᱩᱱ ᱨᱮᱜᱮ ᱜᱷᱟᱨᱚᱸᱡᱽ ᱪᱮᱛᱟᱱ ᱫᱷᱤᱛᱠᱟᱹᱨ ᱡᱟᱱᱟᱢ ᱟᱹᱫᱤᱧᱟ᱾ ᱮᱱᱛᱮ ᱨᱮᱦᱚᱸ ᱥᱟᱱᱟᱢᱟᱜ ᱤᱧ ᱢᱟᱱᱟᱣ ᱜᱩᱱᱟᱹᱣ ᱞᱮᱫᱟ᱾ ᱢᱮᱱᱠᱷᱟᱱ ᱡᱮ ᱦᱤᱞᱳᱜ ᱢᱤᱥᱨᱟᱧ ᱥᱟᱢᱟᱝ ᱨᱮ ᱵᱚᱦᱚᱜ ᱮᱢ ᱛᱤᱨᱩᱵ ᱦᱚᱪᱚ ᱠᱮᱫ ᱛᱤᱧᱟ, ᱮᱱ ᱦᱤᱞᱳᱜ ᱫᱚ ᱠᱚᱲᱟᱢᱮᱢ ᱡᱷᱟᱸᱡᱽᱨᱟ ᱞᱮᱫ ᱛᱤᱧᱟ᱾ ᱫᱤᱥᱟᱹ ᱢᱮᱱᱟᱜ ᱛᱟᱢᱟ? ᱠᱩᱞᱦᱤ ᱯᱤᱸᱰᱟᱹ ᱨᱮᱫᱚ ᱚᱠᱚᱭᱮ ᱫᱩᱲᱩᱵ ᱟᱠᱟᱱᱟ? ᱨᱤᱢᱤᱞ ᱢᱟᱹᱭ? ᱟᱨᱮ, ᱨᱤᱢᱤᱞ ᱢᱟᱹᱭ, ᱛᱤᱨᱮᱢ ᱦᱮᱡ ᱟᱠᱟᱱᱟ? ᱦᱟᱱᱮ ᱮᱱᱟᱱ ᱵᱟᱹᱥᱭᱟᱹᱢ ᱨᱮ᱾ ᱟᱢᱟᱜ ᱦᱤᱡᱩᱜ ᱜᱤᱧ ᱛᱟᱺᱜᱤ ᱟᱠᱟᱫᱟ᱾ ᱚᱯᱷᱤᱥ ᱨᱮ ᱠᱟᱹᱢᱤ ᱠᱷᱟᱹᱛᱤᱨ ᱛᱮᱦᱮᱧ ᱫᱚᱧ ᱵᱤᱞᱚᱢ ᱧᱚᱜ ᱮᱱᱟ᱾ ᱮᱥᱠᱟᱨ ᱜᱮ? ᱡᱟᱶᱟᱭ ᱫᱚ? ᱵᱟᱝᱟ ᱫᱟᱫᱟ, ᱡᱟᱶᱟᱭ ᱫᱚ ᱵᱟᱭ ᱦᱮᱡ ᱟᱠᱟᱱᱟ, ᱮᱥᱠᱟᱨ ᱜᱤᱧ ᱦᱮᱡ ᱟᱠᱟᱱᱟ᱾ ᱵᱷᱟᱹᱜᱽᱱᱟᱹᱧ ᱛᱚᱢ ᱟᱹᱜᱩ ᱛᱚᱨᱟ ᱠᱮᱭᱟ᱾ ᱟᱪᱪᱷᱟ, ᱠᱩᱞᱦᱤ ᱯᱤᱸᱰᱟᱹ ᱨᱮᱫᱚ ᱪᱮᱫᱟᱜ ᱮᱢ ᱫᱩᱲᱩᱵ ᱟᱠᱟᱱᱟ? ᱟᱢ ᱦᱤᱞᱤ ᱚᱲᱟᱜ ᱨᱮ ᱵᱟᱹᱱᱩᱭ ᱜᱮᱭᱟ? ᱢᱮᱱᱟᱭᱟ᱾ ᱮᱱᱛᱮ ᱨᱮᱦᱚᱸ ᱠᱩᱞᱦᱤ ᱯᱤᱸᱰᱟᱹ ᱨᱮᱢ ᱫᱩᱲᱩᱵ ᱟᱠᱟᱱᱟ? ᱪᱮᱫ ᱵᱮᱯᱟᱨ? ᱜᱚᱥᱚ ᱢᱮᱫᱦᱟ ᱜᱮᱢ ᱧᱮᱞᱚᱜ ᱠᱟᱱᱟ᱾ ᱟᱢ ᱦᱤᱞᱤ ᱢᱟᱡᱟᱱᱟᱜ ᱫᱚᱭ ᱮᱢ ᱟᱠᱟᱫ ᱢᱮᱭᱟ ᱥᱮ ᱵᱟᱝ? ᱳ, ᱴᱷᱤᱠ ᱜᱮᱭᱟ, ᱡᱚᱢ ᱠᱟᱛᱮ ᱜᱤᱧ ᱦᱮᱡ ᱟᱠᱟᱱᱟ᱾ ᱚᱱᱟ ᱢᱟ ᱦᱟᱱᱮ ᱥᱮᱛᱟᱜ ᱨᱮᱢ ᱡᱚᱢ ᱟᱠᱟᱫᱟ᱾ ᱮᱸᱜᱟᱛᱮ ᱱᱩᱭ ᱵᱟᱹᱦᱩ ᱡᱤᱭᱚᱱ ᱜᱮ ᱱᱚᱨᱚᱠ ᱪᱟᱵᱟ ᱠᱮᱫ ᱛᱤᱧᱟ᱾ ᱟᱡ ᱨᱮᱱ ᱠᱷᱟᱱ ᱯᱮᱲᱟ, ᱤᱧ ᱨᱮᱱ ᱠᱷᱟᱱ ᱚᱱᱦᱮᱞᱟ᱾ ᱮ ᱢᱟᱹᱭ, ᱫᱮᱞᱟ, ᱚᱲᱟᱜ ᱥᱮᱫ ᱜᱮ ᱫᱮᱞᱟ, ᱡᱚᱢ ᱞᱮᱢ ᱯᱳᱭᱞᱳ᱾ ᱫᱟᱫᱟ, ᱟᱹᱰᱤ ᱵᱤᱯᱚᱫ ᱨᱮ ᱯᱟᱲᱟᱣ ᱠᱟᱛᱮᱧ ᱦᱮᱡ ᱟᱠᱟᱱᱟ, ᱵᱟᱧᱪᱟᱣᱤᱧ ᱢᱮ ᱫᱟᱫᱟ᱾ ᱨᱤᱢᱤᱞ ᱢᱟᱹᱭ, ᱪᱮᱫ ᱪᱤᱠᱟᱹ ᱟᱠᱟᱱᱟ? ᱞᱟᱹᱭ ᱦᱚᱫ ᱢᱮ, ᱪᱮᱫ ᱵᱤᱯᱚᱫ ᱨᱮᱢ ᱯᱟᱲᱟᱣ ᱟᱠᱟᱱᱟ? ᱠᱤᱪᱷᱩ ᱴᱟᱠᱟ ᱤᱢᱟᱹᱧ ᱢᱮ, ᱵᱟᱝᱠᱷᱟᱱ ᱵᱷᱟᱹᱜᱽᱱᱟᱹᱢ ᱫᱚ ᱚᱦᱚᱧ ᱵᱟᱧᱪᱟᱣ ᱠᱮᱭᱟ᱾ ᱪᱮᱫ ᱦᱩᱭ ᱟᱠᱟᱱᱟ ᱵᱷᱟᱹᱜᱽᱱᱟᱹᱧᱟᱜ? ᱦᱟᱨᱴ ᱚᱯᱟᱨᱮᱥᱚᱱ ᱠᱚᱨᱟᱣ ᱞᱟᱹᱠᱛᱤᱜ ᱠᱟᱱᱟ, 50,000 ᱴᱟᱠᱟ ᱞᱟᱜᱟᱜᱼᱟ᱾ ᱠᱤᱪᱷᱩ ᱞᱮ ᱡᱚᱜᱟᱲ ᱟᱠᱟᱫᱟ, ᱟᱢ ᱦᱚᱸ ᱠᱤᱪᱷᱩ ᱴᱟᱠᱟ ᱤᱢᱟᱹᱧ ᱢᱮ ᱫᱟᱫᱟ᱾ ᱦᱳᱭ, ᱦᱳᱭ ᱢᱟᱹᱭ, ᱮᱠᱟᱞᱤᱧ ᱮᱢᱟᱢᱟ᱾ ᱵᱷᱟᱹᱜᱽᱱᱟᱹᱧᱟᱜ ᱱᱚᱝᱠᱟᱱ ᱦᱟᱞᱚᱛ ᱨᱮ ᱵᱟᱹᱧ ᱮᱢᱟᱢ ᱠᱷᱟᱱ ᱤᱧᱟᱜ ᱪᱟᱹᱠᱨᱤ ᱨᱮᱱᱟᱜ ᱪᱮᱫ ᱫᱟᱢ? ᱮᱠᱟᱞ ᱟᱞᱚᱢ ᱵᱷᱟᱵᱤᱛᱚᱜᱼᱟ ᱢᱟᱹᱭ, ᱟᱢ ᱫᱟᱫᱟ ᱢᱮᱱᱟᱭᱟ, ᱴᱟᱠᱟ ᱨᱮᱱᱟᱜ ᱫᱚ ᱵᱟᱹᱧ ᱚᱵᱷᱟᱵ ᱦᱚᱪᱚᱣᱟᱢᱟ᱾ ᱟᱞᱚᱢ ᱨᱟᱜᱟ, ᱟᱞᱚᱢ ᱨᱟᱜᱟ ᱢᱟᱹᱭ, ᱢᱮᱫ ᱫᱟᱜ ᱡᱚᱛ ᱛᱟᱢ᱾ ᱡᱟᱶᱟᱭ ᱫᱚ ᱦᱟᱸᱰᱮ ᱱᱟᱰᱮ ᱯᱮᱲᱟ ᱚᱲᱟᱜ ᱠᱚᱨᱮ ᱫᱟᱹᱲ ᱵᱟᱲᱟ ᱛᱮᱭ ᱠᱟᱹᱨᱤᱜᱷᱟᱢ ᱪᱟᱵᱟᱜ ᱠᱟᱱᱟ᱾ ᱱᱤᱛᱚᱜ ᱦᱟᱹᱵᱤᱡ 15,000 ᱞᱤᱧ ᱡᱚᱜᱟᱲ ᱟᱠᱟᱫᱟ᱾ ᱥᱟᱱᱟᱢᱟᱜ ᱟᱹᱠᱷᱨᱤᱧ ᱠᱟᱛᱮ, ᱠᱷᱮᱛ ᱵᱟᱹᱫᱽ ᱵᱚᱱᱫᱚᱠ ᱠᱟᱛᱮ ᱟᱨᱦᱚᱸ 50 ᱞᱤᱧ ᱧᱟᱢ ᱟᱠᱟᱫᱟ᱾ ᱵᱟᱹᱠᱤ ᱢᱮᱱᱟᱜᱼᱟ᱾ ᱚᱱᱟ ᱫᱚ ᱤᱧᱤᱧ ᱮᱢᱟᱢᱟ᱾ ᱚᱯᱟᱨᱮᱥᱚᱱ ᱫᱚ ᱛᱤᱥ? ᱰᱟᱠᱛᱟᱨ ᱠᱚ ᱢᱮᱱ ᱮᱫᱟ ᱟᱹᱰᱤ ᱞᱚᱜᱚᱱ ᱜᱮ ᱚᱯᱟᱨᱮᱥᱚᱱ ᱞᱟᱹᱠᱛᱤᱜ ᱠᱟᱱᱟ᱾ ᱠᱟᱹᱣᱰᱤ ᱡᱚᱜᱟᱲ ᱠᱟᱛᱮ ᱜᱮ ᱦᱤᱡᱩᱜ ᱯᱮ᱾ ᱟᱞᱚᱢ ᱵᱷᱟᱵᱽᱱᱟᱜᱼᱟ ᱢᱟᱹᱭ, ᱵᱷᱟᱹᱜᱽᱱᱤᱧ ᱫᱚᱵᱚᱱ ᱵᱮᱥᱮ ᱜᱮᱭᱟ᱾ ᱫᱮᱞᱟ ᱚᱲᱟᱜ ᱥᱮᱫ᱾ ᱮᱜᱳ, ᱟᱸᱡᱚᱢᱮᱫᱟᱢ? ᱨᱤᱢᱤᱞ ᱢᱟᱹᱭᱮ ᱦᱮᱡ ᱟᱠᱟᱱ ᱫᱚ᱾ ᱦᱮᱡ ᱟᱠᱟᱱᱟᱭ ᱛᱚ, ᱪᱤᱠᱟᱹ ᱟᱠᱟᱱᱟ? ᱫᱮᱱ ᱥᱮ 20,000 ᱴᱟᱠᱟ ᱤᱢᱟᱹᱧ ᱢᱮ᱾ ᱵᱷᱟᱹᱜᱽᱱᱟᱹ ᱦᱟᱨᱴ ᱚᱯᱟᱨᱮᱥᱚᱱ ᱦᱩᱭᱩᱜᱼᱟ᱾ ᱨᱤᱢᱤᱞ ᱢᱟᱹᱭᱤᱧ ᱮᱢᱟᱭᱟ᱾ ᱤᱧ ᱴᱷᱮᱱ ᱫᱚ ᱴᱟᱠᱟ ᱚᱠᱟᱨᱮ ᱡᱮᱧ ᱮᱢᱟᱢᱟ? ᱴᱟᱠᱟ ᱵᱟᱹᱱᱩᱜᱼᱟ᱾ ᱪᱮᱫᱟᱜ? ᱡᱷᱚᱛᱚ ᱪᱟᱸᱫᱚ ᱨᱮᱱᱟᱜ ᱵᱮᱛᱚᱱ ᱴᱟᱠᱟ ᱛᱚ ᱟᱢᱜᱮᱢ ᱫᱚᱦᱚᱭᱮᱫᱟ᱾ ᱩᱱᱫᱤᱱ ᱨᱮᱱᱟᱜ ᱴᱟᱠᱟ ᱫᱚ ᱚᱠᱟᱭᱮᱱᱟ? ᱦᱚᱨᱚᱜ ᱵᱟᱸᱫᱮᱧ ᱵᱮᱱᱟᱣ ᱦᱚᱪᱚ ᱠᱮᱫᱟ, ᱚᱱᱟ ᱨᱮᱜᱮ ᱡᱷᱚᱛᱚ ᱠᱷᱚᱨᱪᱟᱭᱮᱱᱟ᱾ ᱦᱚᱨᱚᱜ ᱵᱟᱸᱫᱮ? ᱚᱠᱚᱭ ᱞᱟᱹᱜᱤᱫ? ᱤᱧ ᱞᱟᱹᱜᱤᱫ᱾ ᱱᱤᱛᱚᱜ ᱫᱚ ᱤᱧᱤᱧ ᱦᱚᱨᱚᱜᱟ, ᱛᱟᱭᱚᱢ ᱛᱮ ᱠᱤᱢᱤᱱᱤᱧ ᱦᱚᱨᱚᱜᱟ᱾ ᱤᱧ ᱫᱚ ᱪᱮᱫ ᱜᱮ ᱵᱟᱢ ᱵᱟᱲᱟᱭ ᱦᱚᱪᱚᱧ ᱠᱟᱱᱟ᱾ ᱥᱤᱭᱟᱹ ᱡᱟᱹᱨᱤᱢ ᱪᱟᱞᱟᱣ ᱮᱫᱟ᱾ ᱩᱱᱫᱤᱱ ᱠᱷᱚᱱ ᱴᱟᱠᱟᱧ ᱮᱢᱟᱢ ᱠᱟᱱᱟ᱾ ᱥᱟᱱᱟᱢᱟᱜ ᱜᱮ ᱠᱟᱹᱢᱤ ᱨᱮ ᱞᱟᱜᱟᱜ ᱠᱟᱱᱟ᱾ ᱱᱤᱭᱟᱹ ᱫᱷᱟᱣᱟᱜ ᱵᱮᱛᱚᱱ ᱴᱟᱠᱟ ᱛᱚ ᱤᱢᱟᱹᱧ ᱢᱮ᱾ ᱵᱟᱝ ᱜᱟᱱᱚᱜᱼᱟ᱾ ᱵᱟᱹᱵᱩ ᱢᱚᱴᱚᱨ ᱥᱟᱭᱠᱮᱞᱮ ᱠᱤᱨᱤᱧ ᱞᱟᱹᱜᱤᱫ, ᱩᱱᱤ ᱮᱢᱟᱭ ᱦᱩᱭᱩᱜᱼᱟ᱾ ᱵᱟᱹᱵᱩ ᱫᱚ ᱯᱚᱨᱮᱨ ᱪᱟᱸᱫᱚ ᱮᱢᱟᱭ ᱠᱷᱟᱱ ᱜᱮ ᱛᱚ ᱦᱩᱭᱩᱜᱼᱟ᱾ ᱵᱷᱟᱹᱜᱽᱱᱟᱹᱣᱟᱜ ᱚᱯᱟᱨᱮᱥᱚᱱ᱾ ᱛᱷᱤᱨᱚᱜ ᱢᱮ᱾ ᱮᱴᱟᱜ ᱦᱚᱲ ᱨᱮᱱ ᱜᱤᱫᱽᱨᱟᱹ ᱞᱟᱹᱜᱤᱫ ᱴᱟᱠᱟ ᱮᱢᱚᱜ ᱞᱟᱹᱜᱤᱫ ᱮ ᱴᱟᱠᱟ ᱴᱟᱠᱟᱜ ᱠᱟᱱᱟ᱾ ᱨᱤᱢᱤᱞ ᱢᱟᱹᱭ ᱫᱚ ᱮᱴᱟᱜ ᱦᱚᱲ? ᱢᱤᱥᱨᱟᱧ ᱠᱟᱱᱟᱭ᱾ ᱵᱤᱯᱚᱫ ᱨᱮ ᱯᱟᱲᱟᱣ ᱟᱠᱟᱱ ᱛᱮ᱾ ᱢᱤᱫ ᱫᱷᱟᱣ ᱮᱢᱟᱭ ᱠᱷᱟᱱ ᱟᱨᱚ ᱦᱤᱡᱩᱜᱼᱟ᱾ ᱛᱷᱤᱨᱚᱜ ᱢᱮ᱾ ᱪᱷᱤ! ᱢᱤᱫᱴᱟᱝ ᱥᱩᱢᱩᱝ ᱵᱷᱟᱹᱜᱽᱱᱟᱹᱣᱟᱜ ᱚᱯᱟᱨᱮᱥᱚᱱ ᱴᱟᱠᱟ ᱛᱟᱦᱮᱱ ᱛᱮ ᱵᱟᱢ ᱮᱢᱚᱜ ᱠᱟᱱᱟ᱾ ᱢᱚᱴᱚᱨ ᱥᱟᱭᱠᱮᱞ ᱫᱚ ᱯᱚᱨᱮ ᱛᱮᱦᱚᱸ ᱠᱤᱨᱤᱧ ᱜᱟᱱᱚᱜᱼᱟ᱾ ᱡᱤᱣᱤ ᱠᱷᱚᱱ ᱢᱚᱴᱚᱨ ᱥᱟᱭᱠᱮᱞ ᱜᱮ ᱢᱟᱨᱟᱝ ᱮᱱᱟ᱾ ᱪᱷᱤ! ᱦᱤᱥᱤ ᱪᱷᱤ! ᱤᱧ ᱴᱷᱮᱱ ᱫᱚ ᱴᱟᱠᱟ ᱵᱟᱹᱱᱩᱜᱼᱟ, ᱵᱮᱥ᱾ ᱟᱞᱚᱢ ᱴᱟᱠᱟ ᱴᱟᱠᱟᱜᱼᱟ᱾ ᱩᱱᱤ ᱛᱚ ᱥᱟᱜᱮᱱ ᱵᱮᱴᱟᱭ ᱦᱮᱡ ᱮᱱᱟ᱾ ᱚᱠᱟᱢ ᱥᱮᱱ ᱞᱮᱱᱟ ᱵᱮᱴᱟ? ᱥᱳᱨᱩᱢᱤᱧ ᱥᱮᱱ ᱞᱮᱱᱟ ᱭᱩ᱾ ᱜᱟᱹᱰᱤ ᱦᱮᱡ ᱟᱠᱟᱱᱟ᱾ ᱫᱮᱱ, ᱴᱟᱠᱟ ᱤᱢᱟᱹᱧ ᱢᱮ᱾ ᱵᱟᱯᱨᱮ, ᱪᱮᱫ ᱡᱷᱚᱜᱽ ᱢᱟᱹᱨᱤ! 2 ᱪᱟᱸᱫᱚ ᱞᱟᱦᱟᱨᱤᱧ ᱵᱩᱠ ᱞᱮᱜᱼᱟ, ᱱᱤᱛ ᱟᱱᱟ ᱥᱮᱴᱮᱨᱮᱱᱟ᱾ ᱫᱮᱱ, ᱫᱮᱱ, ᱴᱟᱠᱟ ᱫᱮᱱ᱾ ᱮ ᱵᱮᱴᱟ, ᱦᱟᱹᱱᱤ ᱟᱢ ᱵᱟᱵᱟ ᱧᱮᱞᱮ ᱢᱮ, ᱪᱮᱫ ᱮ ᱢᱮᱱ ᱮᱫᱟ? ᱪᱤᱠᱟᱹ ᱟᱠᱟᱱᱟ ᱵᱟᱵᱟ? ᱟᱢ ᱦᱟᱛᱚᱢᱮ ᱦᱮᱡ ᱟᱠᱟᱱᱟ᱾ ᱦᱳᱭ ᱵᱟᱵᱟ, ᱠᱩᱞᱤ ᱴᱷᱮᱱᱤᱧ ᱧᱟᱯᱟᱢ ᱞᱮᱱᱟ, ᱞᱟᱹᱭ ᱠᱮᱜᱼᱟᱭ ᱚᱲᱟᱜ ᱮ ᱪᱟᱞᱟᱜ ᱠᱟᱱᱟ᱾ ᱪᱮᱫ? ᱚᱲᱟᱜ ᱮ ᱪᱟᱞᱟᱣ ᱮᱱᱟ? ᱪᱮᱫ ᱪᱤᱠᱟᱹ ᱟᱠᱟᱱᱟ ᱵᱟᱵᱟ? ᱟᱢ ᱦᱟᱛᱚᱢ ᱨᱮᱱ ᱵᱟᱹᱵᱩ ᱥᱩᱠᱩᱣᱟᱜ ᱦᱟᱨᱴ ᱚᱯᱟᱨᱮᱥᱚᱱ ᱦᱩᱭᱩᱜᱼᱟ᱾ ᱴᱟᱠᱟ ᱠᱷᱚᱡᱮ ᱦᱮᱡ ᱞᱮᱱᱟ᱾ ᱛᱚᱵᱮ ᱮᱢᱟᱭ ᱢᱮ᱾ ᱴᱟᱠᱟ ᱢᱟ ᱤᱧ ᱴᱷᱮᱱ ᱵᱟᱹᱱᱩᱜ, ᱡᱷᱚᱛᱚ ᱴᱟᱠᱟ ᱜᱮ ᱟᱢ ᱟᱭᱳ ᱴᱷᱮᱱ᱾ ᱚᱱᱟᱛᱤᱧ ᱢᱮᱱ ᱮᱫᱟ, ᱢᱚᱴᱚᱨ ᱥᱟᱭᱠᱮᱞ ᱫᱚ ᱯᱚᱨᱮ ᱛᱮᱢ ᱦᱟᱛᱟᱣᱟ᱾ ᱵᱟᱝ ᱜᱟᱱᱚᱜᱼᱟ ᱵᱟᱵᱟ, ᱜᱟᱹᱰᱤ ᱦᱟᱛᱟᱣ ᱟᱹᱰᱤ ᱡᱷᱟᱢᱮᱞᱟ᱾ ᱴᱟᱠᱟ ᱛᱟᱦᱮᱸ ᱠᱟᱛᱮ ᱨᱮᱦᱚᱸ ᱵᱟᱝ ᱧᱟᱢᱚᱜ ᱠᱟᱱᱟ᱾ ᱦᱚᱴ ᱠᱮᱠ ᱞᱮᱠᱟ ᱟᱹᱠᱷᱨᱤᱧ ᱪᱟᱵᱟᱜ ᱠᱟᱱᱟ᱾ ᱟᱹᱰᱤ ᱫᱤᱱ ᱠᱷᱚᱱ ᱛᱟᱠ ᱨᱤᱧ ᱛᱟᱦᱮᱸ ᱠᱟᱱᱟ᱾ ᱫᱟᱣ ᱤᱧ ᱧᱟᱢ ᱟᱠᱟᱜᱼᱟ, ᱵᱟᱹᱧ ᱵᱟᱹᱜᱤᱭᱟᱜᱼᱟ᱾ ᱵᱟᱹᱵᱩ ᱥᱟᱜᱮᱱ, ᱵᱩᱡᱷᱟᱹᱣ ᱨᱮᱭᱟᱜ ᱨᱤᱠᱟᱹᱭ ᱢᱮ᱾ ᱥᱩᱠᱩ ᱦᱚᱸ ᱟᱢᱤᱡ ᱵᱚᱭᱦᱟ ᱜᱮ᱾ ᱚᱱᱟ ᱠᱚᱫᱚ ᱤᱧ ᱵᱟᱹᱧ ᱵᱩᱡᱷᱟᱹᱣᱟ ᱵᱟᱵᱟ᱾ ᱮᱭ ᱭᱳ, ᱞᱚᱜᱚᱱ ᱴᱟᱠᱟ ᱫᱮᱱ, ᱮᱠᱟᱞ ᱜᱩᱰᱜᱩᱰᱟᱹᱣ ᱠᱟᱛᱮᱧ ᱟᱹᱜᱩ ᱩᱛᱟᱹᱨ ᱞᱮᱜᱮ᱾ ᱦᱳᱭ ᱵᱮᱴᱟ, ᱫᱮᱞᱟ ᱚᱲᱟᱜ ᱵᱷᱤᱛᱨᱤ ᱥᱮᱫ ᱜᱮ᱾ ᱵᱟᱹᱧ ᱫᱟᱲᱮᱭᱟᱫᱟ, ᱮᱸᱜᱟ ᱦᱚᱱ ᱵᱟᱹᱧ ᱵᱩᱡᱷᱟᱹᱣ ᱦᱚᱪᱚ ᱫᱟᱲᱮᱭᱟᱫ ᱠᱤᱱᱟ᱾ ᱟᱹᱞᱤᱧᱟᱜ ᱠᱷᱟᱹᱯᱟᱹᱨᱤ ᱟᱸᱡᱚᱢ ᱠᱟᱛᱮ ᱨᱤᱢᱤᱞ ᱢᱟᱹᱭ ᱫᱚᱭ ᱧᱤᱨ ᱮᱱᱟ᱾ ᱢᱟᱹᱭ, ᱤᱠᱟᱹ ᱠᱟᱹᱧ ᱢᱮ ᱢᱟᱹᱭ, ᱤᱠᱟᱹ ᱠᱟᱹᱧ ᱢᱮ, ᱤᱠᱟᱹ ᱠᱟᱹᱧ ᱢᱮ᱾ ᱟᱹᱰᱤᱧ ᱵᱷᱩᱞ ᱟᱠᱟᱫᱼᱟ ᱵᱟᱹᱵᱩ ᱟᱯᱟᱛ, ᱟᱹᱰᱤᱧ ᱠᱟᱹᱭ ᱟᱠᱟᱫᱟ᱾ ᱛᱮᱦᱮᱧ ᱚᱱᱟ ᱨᱮᱱᱟᱜ ᱠᱩᱲᱟᱹᱭᱤᱧ ᱧᱟᱢ ᱮᱫᱟ᱾ ᱤᱠᱟᱹ ᱠᱟᱹᱧ ᱢᱮ ᱵᱟᱹᱵᱩ ᱟᱯᱟᱛ, ᱤᱠᱟᱹ ᱠᱟᱹᱧ ᱢᱮ᱾ ᱤᱠᱟᱹ, ᱤᱠᱟᱹ᱾ ᱵᱟᱰᱟᱭᱟᱢ, ᱤᱱᱟᱹ ᱛᱟᱭᱱᱚᱢ ᱪᱮᱫ ᱦᱩᱭᱮᱱᱟ? ᱵᱟᱢ ᱵᱟᱰᱟᱭᱟ᱾ ᱟᱨ ᱵᱟᱰᱟᱭ ᱨᱮᱭᱟᱜ ᱞᱟᱹᱠᱛᱤ ᱦᱚᱸ ᱟᱢ ᱴᱷᱮᱱ ᱫᱚ ᱵᱟᱝ ᱛᱟᱦᱮᱸ ᱠᱟᱱᱟ᱾ ᱟᱛᱨᱟ ᱨᱤᱱᱤᱡ ᱢᱤᱫ ᱢᱟᱦᱟᱡᱚᱱ ᱴᱷᱮᱱ ᱠᱷᱚᱱ 20,000 ᱴᱟᱠᱟ ᱩᱫᱷᱟᱹᱨ ᱦᱟᱛᱟᱣ ᱠᱟᱛᱮ ᱨᱤᱢᱤᱞ ᱢᱟᱹᱭ ᱴᱷᱮᱱᱤᱧ ᱪᱟᱞᱟᱣ ᱮᱱᱟ᱾ ᱚᱲᱟᱜ ᱢᱟ ᱟᱹᱰᱤ ᱱᱤᱥᱩᱱ ᱟᱴᱠᱟᱨᱚᱜ ᱠᱟᱱᱟ᱾ ᱦᱚᱲ ᱫᱚᱠᱚ ᱚᱠᱟᱭᱮᱱᱟ? ᱦᱚᱦᱚ ᱞᱮᱜᱤᱧ᱾ ᱩᱱᱤ ᱛᱚ ᱨᱤᱢᱤᱞ ᱢᱟᱹᱭ ᱚᱲᱟᱜ ᱥᱤᱞᱯᱤᱧ ᱨᱮ ᱴᱮᱸᱰᱟᱨ ᱠᱟᱛᱮ ᱫᱩᱲᱩᱵ ᱟᱠᱟᱱᱟ᱾ ᱨᱤᱢᱤᱞ ᱢᱟᱹᱭ, ᱢᱟᱹᱭ, ᱱᱟᱜᱼᱟᱭ 20,000 ᱴᱟᱠᱟᱧ ᱟᱹᱜᱩ ᱟᱠᱟᱫᱟ᱾ ᱵᱷᱟᱹᱜᱽᱱᱟᱹᱧ ᱫᱚ᱾ ᱵᱷᱟᱹᱜᱽᱱᱟᱢ ᱫᱚ ᱫᱟᱫᱟᱭ ᱵᱟᱹᱜᱤᱭᱟᱫ ᱵᱚᱱᱟ᱾ ᱢᱟᱹᱭ, ᱢᱟᱹᱭ᱾ ᱚᱠᱚᱭ ᱟᱫᱚ ᱜᱚ ᱭᱩ ᱢᱮᱱᱛᱮ ᱫᱚᱭ ᱦᱚᱦᱚᱣᱟᱹᱧᱟ ᱜᱚ? ᱦᱳᱭ᱾ ᱢᱟᱢᱟ ᱢᱮᱱᱛᱮ ᱫᱚ ᱚᱠᱚᱭ ᱟᱫᱚ ᱜᱚᱭ ᱦᱚᱦᱚᱣᱟᱢᱟ ᱫᱟᱫᱟ? ᱨᱤᱢᱤᱞ ᱢᱟᱹᱭ, ᱱᱚᱣᱟ ᱫᱚ ᱪᱮᱫ ᱮᱢ ᱟᱸᱡᱚᱢ ᱟᱹᱫᱤᱧᱟ? ᱱᱚᱣᱟ ᱫᱚ ᱪᱮᱫ ᱮᱢ ᱟᱸᱡᱚᱢ ᱟᱹᱫᱤᱧᱟ ᱢᱟᱹᱭ? ᱢᱚᱱᱮ ᱦᱩᱭᱮᱱ ᱛᱤᱧᱟ, ᱤᱧ ᱦᱚᱛᱮᱡ ᱛᱮᱜᱮ ᱵᱷᱟᱹᱜᱽᱱᱟᱹ ᱫᱚᱭ ᱦᱟᱱᱟ ᱯᱩᱨᱤᱭᱮᱱᱟ᱾ ᱴᱟᱠᱟᱧ ᱮᱢ ᱞᱮᱠᱷᱟᱱ ᱵᱷᱟᱹᱜᱽᱱᱟᱹᱣᱟᱜ ᱚᱯᱟᱨᱮᱥᱚᱱ ᱦᱩᱭ ᱠᱚᱜᱼᱟ, ᱵᱮᱥ ᱩᱛᱟᱹᱨ ᱠᱚᱜᱼᱟᱭ᱾ ᱤᱧ ᱴᱷᱮᱱ ᱜᱮ ᱯᱟᱯᱤ ᱢᱮᱱᱛᱮᱧ ᱢᱚᱱᱮ ᱦᱩᱭᱮᱱᱟ᱾ ᱚᱲᱟᱜ ᱪᱮᱛᱟᱱ, ᱜᱷᱟᱨᱚᱸᱡᱽ ᱪᱮᱛᱟᱱ, ᱡᱤᱭᱚᱱ ᱪᱮᱛᱟᱱ, ᱱᱚᱣᱟ ᱫᱩᱱᱤᱭᱟᱹ ᱪᱮᱛᱟᱱ ᱢᱚᱱᱮᱨᱮ ᱫᱷᱤᱛᱠᱟᱹᱨ ᱡᱟᱱᱟᱢ ᱟᱹᱫᱤᱧᱟ᱾ ᱚᱠᱟ ᱥᱮᱫ ᱜᱮ ᱢᱮᱫ ᱪᱟᱞᱟᱜ, ᱚᱱᱛᱮ ᱜᱮᱧ ᱚᱰᱚᱠ ᱪᱟᱞᱟᱣ ᱮᱱᱟ᱾ ᱫᱟᱬᱟ ᱫᱟᱬᱟ ᱛᱮ ᱥᱟᱫᱷᱩᱧ ᱧᱟᱢ ᱠᱮᱫ ᱠᱚᱣᱟ᱾ ᱤᱧ ᱦᱚᱧ ᱥᱟᱫᱷᱩᱭᱮᱱᱟ᱾ ᱫᱮᱥ ᱫᱤᱥᱚᱢ ᱤᱧ ᱫᱟᱬᱟ ᱠᱮᱫᱟ, ᱢᱮᱱᱠᱷᱟᱱ ᱪᱮᱫᱟᱜ ᱪᱚ ᱟᱛᱳ ᱫᱤᱥᱚᱢ ᱨᱮᱱᱟᱜ ᱠᱟᱛᱷᱟ ᱫᱤᱥᱟᱹ ᱨᱮ ᱦᱮᱡ ᱜᱚᱫ ᱟᱹᱫᱤᱧᱟ᱾ ᱢᱚᱱᱮ ᱠᱤᱫᱟᱹᱧ ᱧᱮᱞ ᱟᱹᱜᱩ ᱞᱮᱜᱮᱧ, ᱵᱟᱹᱵᱩ ᱥᱟᱜᱮᱱ ᱪᱮᱫ ᱞᱮᱠᱟ ᱢᱮᱱᱟᱭᱟ ᱵᱟᱹᱵᱩ ᱮᱸᱜᱟᱛ? ᱱᱟᱯᱟᱭ ᱜᱮ ᱢᱮᱱᱟᱭᱟ, ᱪᱟᱹᱠᱨᱤ ᱠᱟᱱᱟᱭ, ᱵᱟᱹᱦᱩ ᱟᱠᱟᱣᱫᱤᱭᱟᱹᱧ, ᱜᱚᱲᱚᱢ ᱠᱚᱲᱟ ᱦᱚᱸᱭ ᱦᱮᱡ ᱟᱠᱟᱱᱟ᱾ ᱚ, ᱠᱟᱧᱪᱟ ᱢᱤᱨᱩ, ᱤᱧ ᱵᱮᱜᱚᱨ ᱥᱩᱠ ᱨᱮ ᱢᱮᱱᱟᱢᱟ ᱛᱚ? ᱥᱩᱠ ᱨᱮᱫᱚ ᱵᱟᱹᱱᱩᱜᱤᱧᱟ ᱵᱟᱹᱵᱩ ᱟᱯᱟᱛ, ᱟᱢ ᱵᱮᱜᱚᱨ ᱥᱩᱠ ᱨᱮᱫᱚ ᱵᱟᱹᱱᱩᱜᱤᱧᱟ᱾ ᱤᱧᱟᱹᱜ ᱠᱟᱹᱭ ᱨᱮᱭᱟᱜ ᱠᱩᱲᱟᱹᱭ ᱫᱚᱧ ᱧᱟᱢ ᱮᱫᱟ᱾ ᱵᱮᱴᱟ ᱥᱟᱜᱮᱱᱟᱜ ᱥᱚᱝᱥᱟᱨ ᱨᱮ ᱤᱧ ᱫᱚ ᱡᱚᱵᱽᱨᱟ ᱞᱮᱠᱟ᱾ ᱛᱤᱨᱮ ᱪᱚᱭ ᱦᱚᱴᱟᱥᱟ ᱜᱚᱫ ᱠᱟᱹᱧᱟ᱾ ᱤᱧ ᱫᱚ ᱱᱤᱛᱚᱜ ᱟᱹᱰᱤ ᱮᱥᱠᱟᱨ, ᱟᱹᱰᱤ ᱱᱟᱪᱟᱨ ᱵᱟᱹᱵᱩ ᱟᱯᱟᱛ, ᱟᱹᱰᱤ ᱱᱟᱪᱟᱨ᱾ ᱵᱮᱴᱟ ᱥᱟᱜᱮᱱ᱾ ᱪᱮᱫ? ᱵᱮᱴᱟ, ᱦᱟᱱᱟ ᱵᱟᱢᱵᱲᱮ ᱯᱟᱲᱟ ᱥᱤᱵ ᱢᱚᱱᱫᱤᱨ ᱨᱮ ᱥᱟᱹᱫᱷᱩ ᱵᱮᱥᱛᱮ ᱟᱢ ᱵᱟᱵᱟᱭ ᱦᱮᱡ ᱟᱠᱟᱱᱟ᱾ ᱵᱟᱲᱟᱭᱟᱹᱧ, ᱟᱢ ᱠᱷᱚᱱ ᱞᱟᱦᱟ ᱨᱤᱧ ᱵᱟᱲᱟᱭᱟ᱾ ᱩᱱᱤᱭᱟᱜ ᱛᱤᱨᱮ ᱯᱮᱭᱟ ᱥᱤᱠᱟᱹ ᱫᱟᱜ ᱟᱨ ᱥᱮᱨᱢᱟ ᱥᱚᱨᱮᱱ ᱠᱷᱚᱫᱟ ᱢᱮᱱᱟᱜᱼᱟ᱾ ᱪᱚᱞᱚ ᱞᱟᱝ ᱟᱹᱜᱩᱭᱮᱭᱟ᱾ ᱵᱟᱝᱟ᱾ ᱪᱮᱫᱟᱜ ᱵᱮᱴᱟ? ᱩᱱᱤ ᱚᱲᱟᱜ ᱮ ᱦᱮᱡ ᱞᱮᱱᱠᱷᱟᱱ ᱦᱚᱲ ᱠᱚ ᱵᱟᱰᱟᱭ ᱧᱟᱢ ᱜᱚᱫᱟ ᱟᱨ ᱤᱧᱟᱜ ᱪᱟᱹᱠᱨᱤ ᱪᱟᱵᱟᱜ ᱛᱤᱧᱟ᱾ ᱢᱮᱱᱠᱷᱟᱱ ᱩᱱᱤ ᱫᱚ ᱟᱢ ᱵᱟᱵᱟ ᱠᱟᱱᱟᱭ᱾ ᱛᱟᱦᱮᱸ ᱠᱟᱱᱟᱭ ᱢᱤᱫ ᱫᱤᱱ, ᱱᱤᱛᱚᱜ ᱫᱚ ᱵᱟᱝ ᱠᱟᱱᱟᱭ᱾ ᱤᱧ ᱵᱟᱵᱟ ᱫᱚᱭ ᱜᱚᱡ ᱟᱠᱟᱱᱟ᱾ ᱩᱱᱤ ᱫᱚ ᱢᱤᱫᱴᱟᱝ ᱥᱟᱹᱫᱷᱩ᱾ ᱤᱧ ᱵᱟᱵᱟ ᱫᱚᱢ ᱦᱤᱲᱤᱧ ᱞᱮᱫᱮᱭᱟ, ᱦᱤᱲᱤᱧ ᱩᱛᱟᱹᱨ ᱠᱟᱭ ᱢᱮ᱾ ᱮ ᱵᱮᱴᱟ, ᱚᱱᱠᱟ ᱫᱚ ᱵᱟᱠᱚ ᱞᱟᱹᱭᱟ᱾ ᱦᱟᱲᱟᱢ ᱦᱚᱲ ᱛᱤᱱᱟᱹᱜ ᱮ ᱠᱚᱥᱴᱚᱜᱼᱟ᱾ ᱦᱮᱡ ᱟᱠᱟᱱᱟᱭ ᱡᱚᱠᱷᱚᱱ, ᱪᱚᱞᱚ ᱞᱟᱝ ᱟᱹᱜᱩᱭᱮᱭᱟ᱾ ᱩᱱᱟᱹᱜ ᱫᱚᱨᱚᱫ ᱫᱚ ᱟᱞᱚᱢ ᱩᱫᱩᱜᱟ᱾ ᱫᱟᱹᱲ ᱞᱮᱜᱼᱟ ᱪᱮᱫᱟᱜ? ᱤᱧ ᱦᱚᱛᱮᱡ ᱛᱮ᱾ ᱦᱳᱭ ᱵᱮᱴᱟ, ᱤᱧ ᱦᱚᱛᱮᱡ ᱛᱮ᱾ ᱟᱞᱚᱢ ᱨᱟᱜᱟ, ᱟᱞᱚᱢ ᱨᱟᱜᱟ᱾ ᱡᱟᱦᱟᱸᱭ ᱠᱚᱠᱚ ᱵᱟᱰᱟᱭ ᱧᱟᱢ ᱠᱮᱭᱟ᱾ ᱦᱚᱭ ᱦᱤᱸᱥᱤᱫ ᱨᱮᱭᱟᱜ ᱦᱚᱸ ᱞᱩᱛᱩᱨ ᱢᱮᱱᱟᱜᱼᱟ᱾ ᱚᱯᱷᱤᱥ ᱨᱮ ᱱᱚᱣᱟ ᱠᱟᱛᱷᱟ ᱪᱟᱞᱟᱣ ᱞᱮᱱᱠᱷᱟᱱ ᱪᱟᱹᱠᱨᱤ ᱢᱟ ᱪᱟᱞᱟᱜ ᱛᱤᱧ ᱜᱮ, ᱡᱤᱦᱚᱞ ᱦᱚᱸ ᱦᱩᱭᱩᱜ ᱛᱤᱧᱟ᱾ ᱪᱮᱫᱟᱜ ᱵᱮᱴᱟ? ᱪᱮᱫ ᱮᱢ ᱠᱟᱹᱭ ᱟᱠᱟᱫ ᱛᱮ? ᱟᱹᱰᱤ ᱦᱟᱨᱠᱮᱛ ᱠᱟᱛᱮ ᱱᱚᱣᱟ ᱪᱟᱹᱠᱨᱤ ᱧᱟᱢ ᱟᱠᱟᱫᱟ᱾ ᱛᱤᱱᱟᱹᱜ ᱱᱮᱛᱟ ᱥᱟᱵ ᱠᱟᱛᱮ, ᱜᱷᱩᱥ ᱮᱢ ᱠᱟᱛᱮ, ᱵᱟᱵᱟᱣᱟᱜ ᱱᱚᱠᱞᱤ ᱜᱩᱡᱩᱜ ᱥᱟᱨᱴᱤᱯᱷᱤᱠᱮᱴ ᱚᱰᱚᱠ ᱠᱟᱛᱮ ᱠᱚᱢᱯᱮᱱᱥᱮᱥᱚᱱ ᱜᱨᱟᱣᱩᱱᱰ ᱨᱮ ᱪᱟᱹᱠᱨᱤ ᱧᱟᱢ ᱟᱠᱟᱫᱟ᱾ ᱱᱚᱣᱟ ᱠᱚᱫᱚ ᱟᱢ ᱚᱦᱚᱢ ᱵᱩᱡᱽ ᱠᱮᱭᱟ᱾ ᱟᱜᱮ ᱪᱟᱹᱠᱨᱤ, ᱯᱚᱨᱮᱛᱮ ᱵᱟᱵᱟ᱾ ᱟᱸᱡᱚᱢ ᱢᱮ ᱭᱩ, ᱤᱧ ᱵᱟᱵᱟ ᱫᱚᱭ ᱜᱚᱡ ᱟᱠᱟᱱᱟ, ᱵᱩᱡᱽ ᱠᱮᱫᱟᱢ? ᱱᱩᱭ ᱥᱟᱹᱫᱷᱩ ᱫᱚ ᱛᱮᱦᱮᱧ ᱧᱤᱫᱟᱹ ᱜᱮ ᱜᱚᱡ ᱠᱟᱛᱮ ᱱᱟᱹᱭ ᱫᱟᱜ ᱨᱤᱧ ᱰᱚᱭᱞᱟᱝ ᱜᱚᱫ ᱠᱟᱭᱟ᱾ ᱚᱠᱚᱭ ᱦᱚᱸ ᱵᱟᱝᱠᱚ ᱵᱩᱡᱽ ᱫᱟᱲᱮᱭᱟᱜᱼᱟ᱾ ᱵᱮᱴᱟ᱾ ᱵᱟᱹᱵᱩ ᱟᱯᱟᱛ᱾ ᱚᱠᱚᱭ? ᱚᱠᱚᱭ ᱱᱩᱱᱟᱹᱜ ᱧᱤᱫᱟᱹ ᱫᱚ? ᱤᱧ ᱜᱮ ᱵᱟᱹᱵᱩ ᱟᱯᱟᱛ, ᱠᱷᱟᱧᱪᱟ ᱢᱤᱨᱩ᱾ ᱵᱟᱹᱵᱩ ᱮᱸᱜᱟᱛ, ᱱᱚᱣᱟ ᱛᱟᱞᱟ ᱧᱤᱫᱟᱹ? ᱱᱤᱛᱚᱜ ᱜᱮ ᱱᱚᱰᱮ ᱠᱷᱚᱱ ᱧᱤᱨᱚᱜ ᱢᱮ᱾ ᱢᱮᱱᱠᱷᱟᱱ ᱪᱮᱫᱟᱜ? ᱵᱮᱴᱟ ᱥᱟᱜᱮᱱ ᱟᱢ ᱜᱚᱡ ᱞᱟᱹᱜᱤᱫ ᱦᱤᱡᱩᱜ ᱠᱟᱱᱟ᱾ ᱤᱧ ᱜᱚᱡ ᱞᱟᱹᱜᱤᱫ? ᱪᱮᱫᱟᱜ? ᱟᱢᱟᱜ ᱜᱩᱡᱩᱜ ᱨᱮᱱᱟᱜ ᱱᱩᱠᱞᱤ ᱠᱟᱜᱚᱡᱽ ᱥᱟᱠᱟᱢ ᱩᱰᱩᱠ ᱠᱟᱛᱮ ᱟᱢᱟᱜ ᱡᱟᱭᱜᱟ ᱨᱮ ᱪᱟᱹᱠᱨᱤ ᱧᱟᱢ ᱟᱠᱟᱫᱟᱭ᱾ ᱤᱱᱟᱹᱛᱮᱭ ᱞᱟᱹᱭᱫᱟ, ᱟᱢ ᱵᱟᱧᱪᱟᱣᱮᱢ ᱛᱟᱦᱮᱱ ᱠᱷᱟᱱ ᱟᱡᱟᱜ ᱪᱟᱹᱠᱨᱤ ᱵᱟᱝ ᱛᱟᱦᱮᱱᱟ᱾ ᱟᱡ ᱦᱚᱸᱠᱚ ᱡᱮᱦᱮᱞᱮᱭᱟ᱾ ᱟᱡ ᱴᱷᱮᱱ ᱫᱚ ᱞᱟᱦᱟᱛᱮ ᱪᱟᱹᱠᱨᱤ, ᱯᱚᱨᱮᱛᱮ ᱵᱟᱵᱟ᱾ ᱤᱱᱟᱹᱛᱮ ᱟᱢ ᱜᱚᱡ ᱞᱟᱹᱜᱤᱫ ᱮ ᱦᱤᱡᱩᱜ ᱠᱟᱱᱟ᱾ ᱱᱚᱣᱟ ᱫᱚ ᱪᱮᱫ ᱮᱢ ᱟᱸᱡᱚᱢ ᱟᱹᱫᱤᱧᱟ ᱵᱟᱹᱵᱩ ᱮᱸᱜᱟᱛ? ᱪᱮᱫ ᱮᱢ ᱟᱸᱡᱚᱢ ᱟᱹᱫᱤᱧᱟ? ᱵᱮᱴᱟ ᱥᱟᱜᱮᱱ, ᱵᱟᱹᱵᱩ ᱥᱟᱜᱮᱱ᱾ ᱴᱷᱤᱠ ᱜᱮᱭᱟ, ᱴᱷᱤᱠ ᱜᱮᱭᱟ ᱵᱟᱹᱵᱩ ᱮᱸᱜᱟᱛ᱾ ᱵᱟᱹᱵᱩᱣᱟᱜ ᱟᱹᱠᱷᱤᱨ ᱡᱤᱭᱚᱱ ᱞᱟᱹᱜᱤᱫ, ᱵᱟᱹᱵᱩᱣᱟᱜ ᱥᱩᱠ ᱞᱟᱹᱜᱤᱫ ᱤᱧ ᱫᱚ ᱟᱨ ᱵᱟᱹᱧ ᱩᱰᱩᱠ ᱪᱟᱞᱟᱜ ᱠᱟᱱᱟ᱾ ᱱᱚᱣᱟ ᱡᱚᱱᱚᱢ ᱨᱮ ᱟᱨ ᱛᱤᱥ ᱦᱚᱸ ᱵᱟᱹᱧ ᱨᱩᱣᱟᱹᱲᱟ᱾ ᱛᱤᱥ ᱦᱚᱸ ᱵᱟᱝ, ᱛᱤᱥ ᱦᱚᱸ ᱨᱩᱣᱟᱹᱲᱟ᱾ ᱦᱟᱯᱮ ᱵᱟᱹᱵᱩ ᱟᱯᱟᱛ, ᱤᱧ ᱦᱚᱸ ᱟᱢ ᱥᱟᱞᱟᱜ ᱜᱤᱧ ᱩᱰᱩᱠ ᱪᱟᱞᱟᱜᱼᱟ᱾ ᱱᱚᱣᱟ ᱡᱤᱭᱚᱱ ᱨᱮ ᱡᱟᱦᱟᱸᱧ ᱠᱟᱹᱭ ᱟᱠᱟᱫᱟ, ᱚᱱᱟ ᱨᱮᱱᱟᱜ ᱠᱩᱲᱟᱹᱭ ᱛᱚ ᱟᱛᱟᱝ ᱛᱮᱜᱮ ᱦᱩᱭᱩᱜ ᱛᱤᱧᱟ᱾ ᱚᱲᱟᱜ ᱥᱚᱝᱥᱟᱨ ᱨᱮᱱᱟᱜ ᱢᱟᱭᱟ, ᱫᱩᱞᱟᱹᱲ, ᱡᱷᱚᱛᱚ ᱜᱮ ᱛᱚᱯᱟᱜ ᱟᱠᱟᱱ ᱛᱤᱧᱟ ᱵᱟᱹᱵᱩ ᱟᱯᱟᱛ᱾ ᱤᱱᱟᱹᱛᱮ ᱡᱤᱭᱚᱱ ᱨᱮᱱᱟᱜ ᱢᱟᱱᱮ ᱯᱤᱪᱷᱟᱹ ᱞᱟᱹᱜᱤᱫ ᱟᱢ ᱥᱟᱶ ᱜᱤᱧ ᱩᱰᱩᱠ ᱪᱟᱞᱟᱜᱼᱟ᱾ ᱠᱟᱧᱪᱟ ᱢᱤᱨᱩ, ᱥᱟᱹᱨᱤᱢ ᱞᱟᱹᱭ ᱮᱫᱟ? ᱮᱠᱟᱞ ᱥᱟᱹᱨᱤ᱾ ᱫᱮᱞᱟ, ᱫᱮᱞᱟ ᱛᱚᱵᱮ, ᱢᱮᱞᱟᱱ ᱫᱷᱟᱹᱨᱛᱤ ᱨᱮᱭᱟᱜ ᱥᱟᱭᱫᱟᱝ ᱦᱚᱭ ᱛᱟᱞᱟᱨᱮ, ᱞᱤᱞ ᱥᱮᱨᱢᱟ ᱞᱟᱛᱟᱨ ᱨᱮ ᱯᱟᱸᱡᱟᱭᱟᱞᱟᱝ ᱡᱤᱭᱚᱱ ᱨᱮᱭᱟᱜ ᱢᱟᱱᱮ᱾ ᱵᱟᱹᱵᱩ ᱟᱯᱟᱛ᱾ ᱴᱟᱠᱟ᱾ ᱱᱚᱣᱟ ᱜᱟᱭᱟᱱ ᱯᱮ ᱟᱸᱡᱚᱢ ᱠᱮᱫᱟ᱾ ᱚᱞ ᱟᱠᱟᱫᱟᱭ ᱫᱟᱥᱚᱨᱚᱛᱷᱤ ᱢᱟᱹᱡᱷᱤ᱾ ᱱᱚᱣᱟ ᱨᱮᱠᱚ ᱥᱮᱞᱮᱫ ᱟᱠᱟᱱᱟ ᱥᱟᱜᱮᱱ, ᱥᱩᱠᱞᱟᱞ ᱦᱟᱸᱥᱫᱟ, ᱨᱤᱢᱤᱞ ᱢᱟᱹᱭ, ᱥᱩᱱᱫᱚᱨᱤ ᱦᱟᱸᱥᱫᱟ, ᱰᱩᱢᱱᱤ, ᱥᱨᱟᱵᱚᱱᱤ ᱦᱟᱸᱥᱫᱟ, ᱵᱟᱹᱵᱩ ᱮᱸᱜᱟᱛ ᱦᱤᱸᱥᱤ, ᱢᱟᱱᱚᱥᱤ ᱦᱟᱸᱥᱫᱟ᱾ ᱥᱟᱫᱷᱩ ᱵᱟᱵᱟ ᱨᱮᱫᱚᱭ ᱥᱮᱞᱮᱫ ᱟᱠᱟᱱᱟ ᱯᱚᱨᱤᱢᱚᱞ ᱦᱮᱢᱵᱽᱨᱚᱢ᱾ ᱥᱟᱰᱮ ᱡᱚᱲᱟᱣ ᱥᱤᱛᱟᱨᱟᱢ ᱵᱟᱥᱠᱮ, ᱜᱚᱲᱚ ᱨᱮ ᱯᱨᱚᱫᱤᱯ ᱥᱚᱨᱮᱱ, ᱥᱟᱯᱲᱟᱣ ᱜᱚᱲᱚ ᱵᱤᱱᱚᱭ ᱢᱩᱨᱢᱩ᱾ ᱴᱟᱠᱟ᱾ ᱱᱚᱣᱟ ᱜᱟᱭᱟᱱ ᱫᱚᱭ ᱥᱟᱯᱲᱟᱣ ᱟᱠᱟᱫᱟ ᱯᱚᱨᱤᱢᱚᱞ ᱦᱮᱢᱵᱽᱨᱚᱢ᱾ ᱟᱸᱡᱚᱢ ᱠᱮᱫ ᱛᱟᱵᱚᱱᱟᱯᱮ ᱛᱮᱦᱮᱧᱟᱜ ᱜᱟᱭᱟᱱ ᱴᱟᱠᱟ᱾ ᱚᱞ ᱟᱠᱟᱫᱟᱭ ᱫᱟᱥᱚᱨᱚᱛᱷᱤ ᱢᱟᱹᱡᱷᱤ, ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾ ᱟᱨ 5 ᱢᱤᱱᱤᱴ ᱛᱟᱭᱱᱚᱢ ᱟᱨᱦᱚᱸ ᱯᱮ ᱟᱸᱡᱚᱢ ᱧᱟᱢᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱥᱮᱨᱮᱧ ᱥᱟᱶᱛᱮ ᱟᱸᱡᱚᱢ ᱧᱟᱢᱟᱯᱮ ᱢᱟᱹᱭ ᱢᱟᱞᱟᱯᱚᱛᱟᱢ ᱢᱟᱱᱰᱤᱭᱟᱜ ᱟᱡᱛᱮ ᱚᱞ ᱚᱱᱚᱬᱦᱮ᱾